ᱥᱟᱹᱨᱤ ᱱᱤᱭᱩᱡᱽ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱠᱳᱵᱷᱤᱰ ᱠᱷᱟᱹᱛᱤᱨ ᱟᱹᱰᱤᱜᱟᱱ ᱯᱚᱨᱚᱵᱽ ᱠᱚᱜᱮ ᱦᱚᱭᱟᱝ ᱥᱟᱺᱦᱤᱡ ᱯᱟᱨᱚᱢᱚᱜ ᱠᱟᱱᱟ᱾ ᱵᱟᱸᱠᱩᱲᱟ ᱨᱟᱱᱤᱵᱟᱸᱫᱷ ᱨᱮᱭᱟᱜ ᱵᱷᱟᱵᱽᱱᱤ ᱠᱟᱰᱟᱢᱟᱜ ᱯᱚᱨᱚᱵᱽ ᱫᱚ ᱧᱩᱢ ᱞᱮᱠᱟᱱᱟᱜ ᱜᱮ᱾ ᱟᱛᱷᱟᱱ ᱦᱚᱲ ᱡᱟᱣᱨᱟ ᱠᱟᱛᱮ ᱨᱟᱹᱥᱠᱟᱹ ᱨᱚᱢᱚᱡᱽ ᱟᱠᱚ᱾ ᱵᱟᱨᱭᱟ ᱯᱮᱭᱟ ᱜᱟᱭᱟᱱ ᱦᱚᱸ ᱦᱩᱭᱩᱜ ᱜᱮᱭᱟ᱾ ᱱᱤᱛᱚᱜ ᱫᱚ ᱫᱮᱞᱟ ᱠᱟᱰᱟᱢᱟᱜ ᱴᱟᱺᱰᱤ ᱨᱮᱭᱟᱜ ᱪᱤᱛᱟᱹᱨ ᱥᱟᱹᱨᱤ ᱱᱤᱭᱩᱡᱽ ᱨᱤᱯᱳᱨᱴᱟᱨᱟᱜ ᱠᱮᱢᱮᱨᱟ ᱛᱮᱵᱚᱱ ᱧᱮᱞ ᱞᱮᱜᱮ᱾ ᱫᱚᱢᱮ ᱟᱞᱚᱢ ᱥᱮᱞᱯᱷᱤᱭᱟ᱾ ᱠᱟᱰᱟᱢᱟᱜ ᱠᱟᱱᱟ, ᱠᱳᱱᱳ ᱯᱚᱨᱚᱵᱽ ᱵᱟᱝ ᱦᱩᱭᱩᱜ ᱠᱟᱱᱟ᱾ ᱳᱭ ᱜᱤᱫᱽᱨᱟᱹ ᱞᱟᱹᱜᱤᱫ ᱠᱤᱨᱤᱧ ᱦᱩᱭ ᱠᱟᱱᱟ ᱱᱚᱣᱟ ᱠᱚᱫᱚ᱾ ᱞᱟᱹᱭ ᱞᱮᱠᱷᱟᱱ, ᱤᱧ ᱫᱚ ᱛᱟᱞᱟᱣᱟ ᱠᱷᱚᱱᱟᱜ ᱤᱧ ᱦᱤᱡᱩᱜ ᱠᱟᱱᱟ, ᱧᱩᱛᱩᱢ ᱛᱤᱧ ᱫᱚ ᱢᱚᱱᱳᱡᱤᱛ ᱠᱤᱥᱠᱩ᱾ ᱟᱪᱪᱷᱟ, ᱱᱚᱰᱮ ᱫᱚ ᱪᱮᱫ ᱦᱩᱭᱩᱜ ᱠᱟᱱ ᱛᱟᱦᱮᱸᱫ? ᱱᱚᱰᱮ ᱫᱚ ᱯᱩᱡᱟᱹ, ᱠᱟᱰᱟᱢᱟᱜ ᱯᱩᱡᱟᱹ᱾ ᱟᱪᱪᱷᱟ, ᱱᱮᱥ ᱫᱚ ᱯᱩᱡᱟᱹ ᱠᱚᱫᱚ ᱦᱩᱭ ᱞᱮᱱᱟ ᱥᱮ ᱵᱟᱝ? ᱦᱮᱸ, ᱯᱩᱡᱟᱹ ᱠᱚᱫᱚ ᱦᱩᱭ ᱠᱟᱱᱟ, ᱟᱫᱚ ᱚᱱᱟ ᱠᱳᱨᱳᱱᱟ ᱠᱷᱟᱹᱛᱤᱨ ᱛᱮᱜᱮ, ᱞᱚᱠᱰᱟᱣᱩᱱ ᱟᱠᱟᱱ ᱦᱚᱛᱮᱡ ᱛᱮᱜᱮ ᱯᱩᱡᱟᱹ ᱛᱮ ᱦᱩᱭ ᱠᱟᱱᱟ, ᱡᱟᱦᱟᱸ ᱯᱚᱨᱚᱵᱽ ᱠᱚᱫᱚ, ᱡᱟᱛᱨᱟ ᱠᱚ, ᱯᱟᱛᱟ ᱠᱚ ᱡᱟᱦᱟᱸ ᱦᱩᱭᱩᱜ ᱠᱟᱱ ᱛᱟᱦᱮᱸ, ᱚᱱᱟ ᱠᱚᱫᱚ ᱵᱚᱱᱫᱚ ᱟᱠᱟᱱᱟ᱾ ᱦᱮᱸ, ᱯᱨᱚᱥᱟᱥᱚᱱ ᱵᱤᱵᱷᱟᱜᱽ ᱠᱷᱚᱱᱟᱜ ᱠᱚ ᱵᱚᱱᱫᱚ ᱦᱚᱪᱚ ᱟᱠᱟᱫᱟ᱾ ᱟᱪᱪᱷᱟ, ᱱᱚᱰᱮ ᱛᱤᱱᱟᱹᱜ ᱜᱟᱱ ᱦᱚᱲ ᱠᱚᱠᱚ ᱦᱩᱭᱩᱜ ᱛᱟᱦᱮᱸᱫ? ᱱᱚᱰᱮ ᱯᱨᱟᱭ ᱡᱟᱹᱥᱛᱤ ᱦᱚᱲ ᱫᱚᱠᱚ ᱦᱩᱭᱩᱜ ᱠᱟᱱ ᱛᱟᱦᱮᱸᱫ, 12-13 ᱦᱟᱡᱟᱨ ᱤᱱᱠᱟᱹ ᱦᱚᱲ ᱠᱚ ᱦᱩᱭᱩᱜ ᱛᱟᱦᱮᱸᱫ᱾ ᱟᱵᱚ ᱥᱟᱱᱛᱟᱲᱟᱜ ᱜᱮ ᱦᱩᱭᱩᱜ ᱛᱟᱦᱮᱸᱫ ᱥᱮ ᱟᱵᱟᱨ ᱫᱤᱠᱩ ᱠᱚᱣᱟᱜ ᱦᱚᱸ ᱦᱩᱭᱩᱜ ᱠᱟᱱ ᱛᱟᱦᱮᱸᱫ? ᱵᱟᱝ, ᱟᱵᱚ ᱥᱟᱱᱛᱟᱲᱟᱜ ᱦᱚᱸ ᱟᱨ ᱫᱤᱠᱩ ᱠᱚᱣᱟᱜ ᱦᱚᱸ ᱦᱩᱭᱩᱜ ᱛᱟᱦᱮᱸᱫ᱾ ᱥᱟᱱᱛᱟᱲ ᱠᱚᱣᱟᱜ ᱫᱚ ᱪᱮᱫ ᱠᱚ ᱦᱩᱭᱩᱜ ᱛᱟᱦᱮᱸᱫ? ᱥᱟᱱᱛᱟᱲ ᱠᱚᱣᱟᱜ ᱫᱚ ᱦᱩᱭᱩᱜ ᱛᱟᱦᱮᱸᱫ ᱡᱟᱛᱨᱟ, ᱵᱟᱨ ᱡᱟᱭᱜᱟ ᱡᱟᱛᱨᱟ ᱦᱩᱭᱩᱜ ᱠᱟᱱ ᱛᱟᱦᱮᱸᱫ᱾ ᱟᱨ ᱫᱤᱠᱩ ᱠᱚᱣᱟᱜ ᱫᱚ ᱥᱩᱫᱷᱩ ᱯᱩᱡᱟᱹ ᱜᱮ ᱦᱩᱭᱩᱜ ᱛᱟᱦᱮᱸᱫ? ᱦᱮᱸ, ᱫᱤᱠᱩ ᱠᱚᱣᱟᱜ ᱫᱚ ᱯᱩᱡᱟᱹ᱾ ᱛᱮᱦᱮᱧ ᱫᱚ ᱠᱟᱰᱟᱢᱟᱜ ᱯᱚᱨᱚᱵᱽ ᱠᱟᱱᱟ, ᱛᱮᱦᱮᱧ ᱫᱚ 2ᱨᱟ ᱢᱟᱜᱽ᱾ ᱦᱚᱲ ᱥᱟᱞ ᱞᱮᱠᱟᱜᱮ ᱱᱮᱥ ᱦᱚᱸ ᱦᱚᱲ ᱫᱚᱠᱚ ᱦᱤᱡᱩᱜ ᱠᱟᱱᱟ ᱢᱤᱫ ᱵᱟᱨ, ᱠᱤᱱᱛᱩ ᱱᱮᱥ ᱫᱚ ᱠᱳᱵᱷᱤᱰ-19 ᱠᱷᱟᱹᱛᱤᱨ ᱛᱮ ᱯᱚᱨᱚᱵᱽ ᱵᱚᱱᱫᱚ ᱢᱮᱱᱟᱜᱼᱟ᱾ ᱯᱩᱞᱤᱥ ᱠᱚ ᱵᱟᱨᱚᱱ ᱠᱟᱫᱟ, ᱯᱩᱡᱟᱹ ᱯᱟᱥᱟ ᱛᱮᱫ ᱦᱩᱭᱩᱜ ᱠᱟᱱᱟ, ᱚᱱᱩᱥᱴᱷᱟᱱ ᱫᱚ ᱪᱮᱫ ᱦᱚᱸ ᱵᱟᱹᱱᱩᱜᱼᱟ᱾ ᱟᱞᱮ ᱫᱚ ᱵᱳᱭ ᱫᱚᱠᱟᱱ ᱯᱟᱹᱴᱤ ᱠᱟᱱᱟᱞᱮ, ᱦᱮᱡ ᱫᱚᱞᱮ ᱦᱮᱡ ᱠᱟᱱᱟ, ᱵᱳᱭ ᱠᱚᱫᱚ ᱵᱟᱞᱮ ᱟᱴᱮᱫ ᱠᱟᱫᱟ᱾ ᱧᱮᱧᱮᱞ ᱜᱮᱯᱮ ᱦᱮᱡ ᱟᱠᱟᱱ ᱛᱟᱦᱮᱸᱫ? ᱧᱮᱧᱮᱞ ᱜᱮᱞᱮ ᱦᱮᱡ ᱠᱟᱱᱟ᱾ ᱟᱪᱪᱷᱟ, ᱱᱚᱰᱮ ᱪᱮᱫ ᱠᱚ ᱦᱩᱭᱩᱜ ᱛᱟᱦᱮᱸᱫ ᱱᱚᱣᱟ ᱯᱚᱨᱚᱵᱽ ᱨᱮ? ᱱᱚᱰᱮ ᱜᱟᱭᱟᱱ ᱦᱩᱭᱩᱜ ᱛᱟᱦᱮᱸᱫ᱾ ᱟᱨ? ᱜᱟᱭᱟᱱ ᱦᱩᱭᱩᱜ ᱛᱟᱦᱮᱸᱫ᱾ ᱟᱨ ᱯᱩᱡᱟᱹ ᱯᱟᱥᱟ ᱠᱚ ᱦᱩᱭᱩᱜ ᱛᱟᱦᱮᱸᱫ? ᱯᱩᱡᱟᱹ ᱯᱟᱥᱟ ᱢᱟ ᱛᱚ ᱦᱩᱭᱩᱜ ᱠᱟᱱᱟ, ᱠᱟᱰᱟ ᱠᱚ ᱢᱟᱜ ᱠᱚ ᱛᱟᱦᱮᱸᱫ, ᱵᱷᱮᱲᱟ ᱠᱚ, ᱱᱮᱥ ᱫᱚ ᱵᱷᱮᱲᱟ ᱵᱟᱨᱭᱟ ᱯᱮᱭᱟ ᱠᱚ ᱢᱟᱜ ᱟᱠᱟᱫ ᱠᱚᱣᱟ, ᱠᱟᱰᱟ ᱫᱚ ᱵᱟᱠᱚ ᱧᱮᱞ ᱞᱮᱱᱟ ᱛᱚ᱾ ᱜᱟᱭᱟᱱ ᱫᱚ ᱯᱩᱨᱟᱹ ᱚᱯᱷ ᱢᱮᱱᱟᱜᱼᱟ ᱱᱮᱥ ᱫᱚ᱾ ᱧᱤᱫᱟᱹ ᱯᱨᱳᱜᱨᱟᱢ ᱫᱚ ᱯᱩᱨᱟᱹ ᱚᱯᱷ ᱢᱮᱱᱟᱜᱼᱟ᱾ ᱱᱚᱰᱮ ᱛᱤᱱᱟᱹᱜ ᱜᱟᱱ ᱦᱚᱲ ᱠᱚᱠᱚ ᱦᱤᱡᱩᱜ ᱠᱟᱱ ᱛᱟᱦᱮᱸᱫ? ᱛᱤᱱᱟᱹᱜ ᱜᱟᱱ ᱥᱮ ᱜᱟᱭᱟᱱ ᱛᱤᱱᱟᱹᱜ ᱜᱟᱱ ᱦᱩᱭᱩᱜ ᱠᱟᱱ ᱛᱟᱦᱮᱸᱫ ᱤᱱᱠᱟᱹ? ᱱᱚᱰᱮ 10,000 ᱦᱚᱲᱟᱜ ᱥᱚᱢᱟᱜᱚᱢ ᱠᱟᱱᱟ ᱦᱚᱨ ᱥᱟᱞ᱾ ᱢᱟᱹᱱᱢᱤ ᱜᱚᱲᱚ ᱫᱚ ᱢᱟᱹᱱᱢᱤᱭᱟᱜ ᱜᱮ ᱟᱹᱰᱤ ᱜᱚᱱᱚᱝᱟᱱ ᱜᱩᱱ ᱠᱟᱱᱟ᱾ ᱮᱱᱠᱷᱟᱱ ᱚᱠᱚᱭ ᱛᱤᱱᱟᱹᱜ ᱚᱱᱟ ᱜᱩᱱ ᱥᱟᱶᱛᱟ ᱛᱟᱞᱟ ᱨᱮᱵᱚᱱ ᱵᱮᱣᱦᱟᱨ ᱮᱫᱟ? ᱢᱟᱹᱱ ᱟᱱ ᱢᱟᱪᱮᱛ ᱥᱤᱨᱡᱚᱱ ᱦᱟᱸᱥᱫᱟ ᱱᱚᱝᱠᱟᱱ ᱢᱤᱫ ᱢᱟᱹᱱᱢᱤ ᱜᱚᱲᱚ ᱠᱟᱹᱢᱤ ᱦᱚᱨᱟ ᱨᱮ ᱥᱮᱴᱮᱨ ᱛᱟᱦᱮᱸ ᱠᱟᱱᱟᱭ᱾ ᱵᱟᱲᱟᱭᱚᱜ ᱠᱟᱱᱟ, ᱡᱷᱟᱲᱜᱨᱟᱢ ᱡᱮᱞᱟ ᱵᱤᱱᱯᱩᱨ 2 ᱱᱚᱢᱵᱚᱨ ᱵᱞᱚᱠ ᱨᱮᱭᱟᱜ ᱢᱟᱞᱟᱵᱚᱛᱤ ᱨᱮ ᱴᱤᱮᱢᱥᱤ ᱨᱮᱱ ᱵᱞᱚᱠ ᱡᱚᱜᱽ ᱯᱟᱨᱥᱮᱛ ᱨᱟᱡᱤᱵ ᱢᱩᱨᱢᱩᱣᱟᱜ ᱠᱩᱨᱩᱢᱩᱴᱩ ᱛᱮ ᱱᱟᱪᱟᱨ ᱦᱚᱲ ᱠᱚ ᱞᱩᱜᱽᱲᱤ ᱞᱟᱯᱚ ᱪᱟᱞ ᱟᱠᱚ ᱨᱮᱭᱟᱜ ᱠᱟᱹᱢᱤ ᱦᱚᱨᱟ ᱥᱟᱢᱤ ᱵᱤᱵᱮᱠᱟᱱᱚᱱᱫᱚᱣᱟᱜ 159 ᱥᱮᱨᱢᱟ ᱩᱭᱦᱟᱹᱨ ᱛᱮ ᱛᱟᱦᱮᱸ ᱠᱟᱱᱟ᱾ ᱥᱚᱫᱚᱨ ᱠᱚᱨᱮ ᱫᱤᱪᱪᱷᱮᱱ ᱥᱚᱱᱢᱟᱱᱤᱭᱟ ᱨᱟᱦᱟᱞᱟ ᱦᱟᱸᱥᱫᱟ ᱢᱚᱦᱟᱥᱚᱭᱟ, ᱵᱟᱜᱤ ᱦᱟᱸᱥᱫᱟ ᱢᱚᱦᱟᱥᱚᱭᱟ᱾ ᱥᱤᱡᱚᱱ ᱦᱟᱸᱥᱫᱟ ᱢᱚᱦᱟᱥᱚᱭ᱾ ᱯᱟᱴᱩᱞᱟ ᱱᱟᱭᱚᱠ᱾ বুঝতে পারছি না আমরা। পাটুলা নায়ক। ᱢᱟ ᱮᱱᱠᱷᱟᱱ ᱛᱮᱦᱮᱧ ᱫᱚ ᱱᱚᱝᱠᱟ ᱜᱮ᱾ ᱥᱟᱱᱟᱢ ᱠᱚᱜᱮ ᱱᱟᱯᱟᱭ ᱛᱮ ᱛᱟᱦᱮᱱ ᱛᱟᱵᱚᱱ ᱯᱮ ᱟᱨ ᱡᱟᱣᱜᱮ ᱥᱟᱹᱨᱤ ᱱᱤᱭᱩᱡᱽ ᱧᱮᱞ ᱤᱫᱤ ᱛᱟᱵᱚᱱ ᱯᱮ᱾ ᱡᱚᱦᱟᱨ᱾